ᱡᱚᱦᱟᱨ ᱜᱮ ᱜᱟᱛᱮ ᱠᱚ, ᱟᱯᱮ ᱠᱚ ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱥᱚᱨᱮᱱ ᱵᱞᱚᱜ ᱨᱮ᱾ ᱟᱨ ᱟᱯᱮ ᱯᱮ ᱧᱮᱞ ᱫᱟᱲᱮᱭᱟᱜᱼᱟ ᱱᱚᱰᱮ ᱫᱚᱢᱮ ᱫᱟᱜ ᱫᱟᱭ, ᱦᱩᱰᱩᱨ ᱵᱤᱡᱽᱞᱤ ᱟᱛᱮ᱾ ᱟᱨ ᱚᱛ ᱠᱚᱨᱮ ᱯᱮ ᱧᱮᱞ ᱫᱟᱲᱮᱭᱟᱜᱼᱟ ᱫᱚᱢᱮ ᱟᱨᱮᱞ ᱧᱩᱨᱦᱩᱜ ᱠᱟᱱᱟ ᱱᱤᱛᱚᱜ ᱟᱞᱮ ᱥᱮᱫ ᱫᱚ᱾ ᱢᱚᱥᱚᱢ ᱯᱮ ᱧᱮᱞ ᱫᱟᱲᱮᱭᱟᱜᱼᱟ, ᱱᱚᱰᱮ ᱟᱹᱞᱤᱧ ᱵᱟᱨ ᱦᱚᱲ ᱢᱮᱱᱟᱜ ᱞᱤᱧᱟ, ᱱᱚᱰᱮ ᱢᱤᱫᱴᱮᱡ ᱧᱩᱛ ᱨᱮ ᱢᱮᱱᱟᱭᱟ, ᱥᱠᱩᱞ ᱨᱮᱞᱤᱧ᱾ ᱮ ᱵᱟᱵᱟ ᱨᱮ ᱵᱟᱵᱟ ᱨᱮ, ᱵᱚᱦᱚᱛ ᱟᱹᱪᱩᱨ ᱫᱚᱢᱮ ᱧᱩᱨᱦᱩᱜ ᱠᱟᱱᱟ᱾ ᱧᱮᱞ ᱫᱟᱲᱮᱭᱟᱜᱼᱟ ᱯᱮ ᱛᱤᱱᱟᱹᱜ ᱰᱷᱟᱢᱵᱟ ᱰᱷᱟᱢᱵᱟ ᱧᱩᱨᱦᱩᱜ ᱠᱟᱱᱟ ᱟᱨᱮᱞ ᱛᱮᱦᱮᱧ ᱫᱚ ᱟᱹᱰᱤ ᱰᱷᱟᱢᱵᱟ ᱰᱷᱟᱢᱵᱟ ᱜᱮ᱾ ᱧᱮᱞ ᱦᱚᱸᱯᱮ ᱫᱟᱲᱮᱭᱟᱜᱼᱟ, ᱪᱟᱯᱟᱜ ᱠᱟᱱ ᱞᱮᱠᱟ ᱵᱩᱡᱩᱜ ᱠᱟᱱᱟ, ᱵᱟᱦᱨᱮ ᱞᱤᱧ ᱩᱰᱩᱠ ᱞᱮᱱᱠᱷᱟᱱ ᱜᱚᱡ ᱞᱤᱧ ᱫᱟᱲᱮᱭᱟᱜᱼᱟ᱾ ᱵᱟᱵᱟ ᱨᱮ, ᱥᱟᱪ ᱢᱮ᱾ ᱦᱮᱞᱳ, ᱟᱞᱮ ᱫᱚᱞᱮ ᱜᱚᱡᱚᱜᱼᱟ, ᱛᱤᱱᱟᱹᱜ ᱢᱟᱨᱟᱝ ᱢᱟᱨᱟᱝ ᱧᱩᱨᱩᱜ ᱠᱟᱱᱟ᱾ ᱚᱱᱮ ᱧᱮᱞ ᱫᱚ, ᱚᱱᱮ, ᱚᱱᱮ᱾ ᱦᱟᱱᱮ, ᱦᱟᱱᱮ, ᱰᱷᱟᱢᱵᱚ, ᱰᱷᱟᱢᱵᱚ᱾ ᱱᱤᱭᱟᱹ ᱠᱚᱨᱮ ᱯᱮ ᱧᱮᱞ ᱫᱟᱲᱮᱭᱟᱜᱼᱟ᱾ ᱦᱮᱸ? ᱤᱧᱟᱹᱜ ᱵᱮᱥ ᱠᱳᱣᱟᱞᱤᱴᱤ ᱵᱟᱝ ᱦᱩᱭᱩᱜ ᱠᱟᱱᱟ, ᱟᱢ ᱠᱮᱢᱮᱨᱟᱭ ᱢᱮᱥᱮ᱾ ᱵᱟᱵᱟ ᱨᱮ, ᱵᱟᱵᱟ ᱨᱮ᱾ ᱮᱭᱟ, ᱜᱚᱡ ᱱᱟᱞᱟᱝ ᱭᱟ᱾ ᱮ ᱵᱟᱵᱟ, ᱮ ᱵᱟᱵᱟ ᱨᱮ᱾ ᱚᱱᱮ? ᱮᱜᱳ, ᱮᱜᱳ, ᱮᱜᱳ᱾ ᱵᱟᱵᱟ ᱨᱮ, ᱵᱟᱵᱟ ᱨᱮ, ᱪᱮᱫᱟᱜ ᱪᱚᱞᱟᱝ ᱛᱟᱦᱮᱸᱭᱮᱱ ᱭᱟ ᱟᱞᱟᱝ ᱭᱟ? ᱱᱤᱭᱟᱹ ᱡᱟᱞᱟ ᱨᱮᱫᱚ᱾ ᱟᱢ ᱜᱮ ᱛᱚ ᱭᱟ᱾ ᱟᱢ ᱢᱮᱱ ᱠᱟᱫᱟ, ᱦᱮᱸ? ᱦᱮᱸ, ᱤᱧ ᱢᱮᱱ ᱠᱮᱫᱟ ᱫᱟᱹᱲ ᱟᱞᱟᱝ, ᱟᱢ ᱫᱚ ᱢᱮᱱᱫᱟ ᱦᱟᱯᱳᱭ ᱥᱮ᱾ ᱦᱟᱱᱮ ᱢᱟ ᱧᱮᱞ ᱢᱮ᱾ ᱦᱮᱸ᱾ ᱟᱹᱞᱤᱧ ᱟᱹᱰᱤ ᱠᱷᱟᱛᱟᱨᱱᱟᱠ ᱡᱟᱭᱜᱟ ᱨᱮᱞᱤᱧ ᱯᱷᱟᱸᱥᱟᱣ ᱠᱟᱱᱟ, ᱚᱲᱟᱜ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ, ᱫᱚᱢᱮ ᱫᱟᱜ ᱫᱟᱭ, ᱦᱚᱭ ᱫᱟᱭ᱾ ᱟᱨ ᱴᱟᱭᱤᱢ ᱦᱚᱸᱯᱮ ᱧᱮᱞ ᱫᱟᱲᱮᱭᱟᱜ ᱠᱟᱱᱟ, ᱱᱤᱛᱚᱜ ᱥᱟᱭᱮᱫ ᱦᱩᱭᱩᱜ ᱠᱟᱱᱟ ᱛᱤᱱᱟᱹᱜ? ᱜᱚᱡ ᱦᱚᱸᱞᱤᱧ ᱫᱟᱲᱮᱭᱟᱜᱼᱟ ᱵᱷᱟᱭ, ᱱᱤᱭᱟᱹ ᱟᱱᱛᱤᱢ ᱵᱷᱤᱰᱤᱭᱳ ᱠᱟᱱᱟ᱾ ᱢᱚᱡᱽ ᱛᱮᱯᱮ ᱧᱮᱞ ᱛᱟᱹᱞᱤᱧᱟ, ᱱᱤᱭᱟᱹ ᱫᱚ ᱵᱟᱣᱩᱱᱰᱟᱨᱤ ᱨᱮᱞᱤᱧ ᱯᱷᱟᱸᱥᱟᱣ ᱠᱟᱱᱟ, ᱞᱚᱦᱚᱫ ᱞᱤᱧ ᱞᱚᱦᱚᱫ ᱠᱟᱱᱟ, ᱞᱮᱠᱤᱱ ᱢᱳᱵᱟᱭᱤᱞ ᱟᱹᱞᱤᱧᱟᱜ ᱡᱟᱱ ᱠᱟᱱ ᱛᱟᱹᱞᱤᱧᱟ, ᱵᱟᱹᱞᱤᱧ ᱞᱚᱦᱚᱫ ᱦᱚᱪᱚ ᱫᱟᱲᱮᱭᱟᱜᱼᱟ᱾ ᱟᱨ ᱥᱠᱩᱞ ᱨᱮ ᱢᱮᱱᱟᱜ ᱞᱤᱧᱟ ᱱᱚᱰᱮ᱾ ᱮ ᱫᱟᱫᱟ, ᱟᱸᱫᱷᱤ ᱛᱩᱯᱷᱟᱱ ᱦᱩᱭᱩᱜ ᱠᱟᱱᱟ᱾ ᱟᱸᱫᱷᱤ ᱛᱩᱯᱷᱟᱱ ᱞᱮᱠᱟ ᱫᱚᱢᱮ ᱪᱟᱞᱟᱜ ᱠᱟᱱᱟ, ᱟᱹᱞᱤᱧ ᱪᱮᱫ ᱦᱚᱸ ᱵᱟᱹᱞᱤᱧ ᱪᱤᱠᱟ ᱫᱟᱲᱮᱭᱟᱜ ᱠᱟᱱᱟ᱾ ᱱᱚᱰᱮ ᱟᱯᱮ ᱯᱮ ᱧᱮᱞ ᱫᱟᱲᱮᱭᱟᱞᱤᱧᱟ, ᱱᱤᱭᱟᱹ ᱜᱮ ᱞᱟᱥᱴ ᱵᱷᱤᱰᱤᱭᱳ ᱦᱩᱭ ᱫᱟᱲᱮᱭᱟᱜᱼᱟ ᱥᱮ ᱪᱮᱫ, ᱢᱚᱡᱽ ᱛᱮᱞᱤᱧ ᱠᱮᱢᱮᱨᱟᱭᱮᱫ ᱠᱟᱱᱟ᱾ ᱟᱨ ᱫᱚᱢᱮ ᱧᱩᱨᱩᱜ ᱠᱟᱱᱟ, ᱧᱮᱞ ᱛᱟᱯᱮ᱾ ᱦᱮᱸ, ᱪᱟᱯᱟᱜ ᱠᱟᱱᱟ ᱨᱟᱝ ᱠᱤᱞᱤ᱾ ᱪᱟᱯᱟᱜ ᱠᱟᱱ ᱞᱮᱠᱟ ᱵᱩᱡᱩᱜ ᱠᱟᱱᱟ᱾ ᱮ ᱵᱟᱵᱟ ᱨᱮ᱾ ᱳ, ᱳ᱾